रेलवे ट्रैप में मैंने इनकी मदद की थी, लेकिन इन्होंने मेरे परिवार को ही बर्बाद कर दिया। मैं सीबीआई ऑफिस में जा रहा था, लेकिन मुझे रोका गया, इसलिए मैंने हमला किया। धनुष और बाण घर से लाया था। ᱤᱧ ᱛᱷᱟ ᱛᱚ ᱤᱭᱩᱴᱩᱵᱟᱨ ᱟᱯᱮ ᱛᱟᱞᱟᱨᱮ ᱦᱮᱡ ᱠᱟᱱᱟ, ᱢᱤᱫᱴᱮᱱ ᱦᱮᱡ ᱠᱟᱱ ᱛᱟᱵᱚᱱᱟ ᱢᱤᱫᱴᱮᱱ ᱫᱩᱠᱷᱚᱫ ᱜᱷᱚᱴᱚᱱᱟ ᱱᱤᱭᱟᱹ ᱠᱟᱛᱮ᱾ ᱚᱱᱟ ᱜᱷᱚᱴᱚᱱᱟ ᱫᱚ ᱟᱹᱰᱤ ᱡᱚᱵᱚᱨᱡᱚᱥᱛ ᱜᱮ ᱜᱟᱛᱮ ᱠᱚ᱾ ᱦᱮᱸ ᱜᱟᱛᱮ ᱠᱚ, ᱡᱟᱦᱟᱸ ᱵᱷᱤᱰᱤᱭᱳ ᱠᱞᱤᱯ ᱯᱷᱟᱨᱥᱴ ᱵᱚᱱ ᱧᱮᱞ ᱮᱫᱟ, ᱵᱷᱤᱰᱤᱭᱳ ᱠᱞᱤᱯ ᱧᱮᱞ ᱛᱮᱵᱚᱱ ᱧᱮᱞᱮ ᱠᱟᱱᱟ ᱢᱤᱫᱴᱮᱱ ᱦᱚᱲ ᱟᱜ ᱥᱟᱨ ᱱᱤᱭᱟᱹ ᱠᱟᱛᱮ ᱢᱤᱫᱴᱮᱱ ᱚᱯᱷᱤᱥ ᱨᱮ ᱢᱤᱫ ᱦᱚᱲᱮ ᱛᱩᱧᱮ ᱠᱟᱱᱟ᱾ ᱦᱮᱸ ᱜᱟᱛᱮ ᱠᱚ, ᱱᱚᱣᱟ ᱜᱷᱚᱴᱚᱱᱟ ᱫᱚ ᱚᱠᱟᱨᱮ ᱠᱟᱱᱟ ᱚᱱᱟ ᱵᱚᱱ ᱵᱟᱲᱟᱭᱟ ᱜᱟᱛᱮ ᱠᱚ, ᱟᱨ ᱪᱮᱫ ᱞᱟᱹᱜᱤᱫ ᱛᱩᱧᱮ ᱠᱟᱱᱟ ᱚᱱᱟ ᱵᱚᱱ ᱵᱟᱲᱟᱭᱟ ᱜᱟᱛᱮ ᱠᱚ᱾ ᱦᱮᱸ ᱜᱟᱛᱮ ᱠᱚ, ᱚᱱᱟᱧ ᱞᱟᱹᱭ ᱟᱵᱚᱱᱟ, ᱱᱩᱭ ᱫᱚ ᱢᱤᱫᱴᱮᱱ ᱫᱤᱱᱮᱥ ᱢᱩᱨᱢᱩ ᱧᱩᱛᱩᱢᱟᱱ ᱢᱤᱫᱴᱮᱱ ᱦᱚᱲ ᱠᱟᱱᱟᱭ, ᱡᱟᱦᱟᱸ ᱫᱚ ᱵᱤᱦᱟᱨ ᱨᱮᱱ ᱠᱟᱱᱟᱭ ᱜᱟᱛᱮ ᱠᱚ᱾ ᱟᱨ ᱵᱤᱦᱟᱨ ᱨᱮᱱ ᱠᱟᱱᱟ, ᱢᱩᱝᱜᱮᱨ ᱡᱮᱞᱟ ᱠᱷᱚᱱᱮ ᱵᱤᱞᱚᱝ ᱫᱟ ᱜᱟᱛᱮ ᱠᱚ᱾ ᱟᱨ ᱱᱩᱭ ᱫᱚ ᱢᱤᱫᱴᱮᱱ ᱥᱤᱵᱤᱟᱭ ᱚᱯᱷᱤᱥ ᱨᱮ ᱪᱟᱞᱟᱣ ᱠᱟᱛᱮ ᱢᱤᱫᱴᱮᱱ ᱚᱯᱷᱤᱥᱟᱨ ᱮ ᱛᱩᱧᱮ ᱠᱟᱱᱟ ᱜᱟᱛᱮ ᱠᱚ᱾ ᱪᱮᱫᱟᱜ ᱮ ᱛᱩᱧᱮ ᱠᱟᱱᱟ? ᱡᱚᱠᱷᱚᱱ ᱮ ᱛᱩᱧᱮ ᱠᱟᱱᱟ ᱛᱚ ᱩᱱᱤ ᱛᱟᱨ ᱛᱮ ᱛᱩᱧᱮ ᱠᱟᱱᱟ᱾ ᱡᱚᱠᱷᱚᱱ ᱛᱩᱧ ᱠᱮᱫᱮᱭᱟᱭ, ᱛᱩᱧ ᱠᱟᱛᱮ ᱩᱱᱤ ᱠᱚ ᱧᱮᱞᱮ ᱠᱟᱱᱟ ᱵᱚᱱ, ᱚᱸᱰᱮ ᱠᱚ ᱥᱟᱵ ᱠᱮᱫᱮᱭᱟ᱾ ᱟᱨ ᱡᱚᱠᱷᱚᱱ ᱩᱱᱤ ᱠᱚ ᱥᱟᱵ ᱠᱮᱫᱮᱭᱟ, ᱦᱮᱸ ᱜᱟᱛᱮ ᱠᱚ, ᱟᱫᱚ ᱚᱸᱰᱮ ᱞᱟᱹᱭ ᱮᱫᱟ ᱵᱚᱞᱮ ᱤᱧ ᱫᱚ ᱥᱟᱹᱨᱤᱜᱮ ᱢᱤᱫᱴᱮᱱ ᱨᱮᱞᱣᱮ ᱨᱤᱧ ᱱᱚᱠᱨᱤᱭᱮᱫ ᱠᱟᱱ ᱛᱟᱦᱮᱸ ᱠᱟᱱᱟ, ᱨᱮᱞᱣᱮ ᱱᱚᱠᱨᱤᱭᱮᱫ ᱠᱟᱱ ᱛᱟᱦᱮᱱᱟ, ᱚᱸᱰᱮ ᱤᱧᱟᱹᱜ ᱥᱤᱵᱤᱟᱭ ᱨᱮᱞᱣᱮ ᱨᱤᱧ ᱱᱚᱠᱨᱤᱭᱮᱫ ᱠᱟᱱ ᱛᱟᱦᱮᱱᱟ᱾ ᱟᱨ ᱢᱤᱫᱴᱮᱱ ᱥᱤᱛᱟᱨᱟᱢ ᱜᱩᱯᱛᱟ ᱧᱩᱛᱩᱢᱟᱱ ᱢᱤᱫᱴᱮᱱ ᱚᱯᱷᱤᱥᱟᱨ ᱛᱟᱦᱮᱸ ᱠᱟᱱᱟ, ᱩᱱᱤ ᱫᱚ ᱨᱤᱥᱣᱚᱛ ᱮ ᱦᱟᱛᱟᱣᱮᱫ ᱠᱟᱱ ᱛᱟᱦᱮᱱᱟ, ᱢᱟᱱᱮ ᱜᱷᱩᱥ ᱮ ᱦᱟᱛᱟᱣᱮᱫ ᱠᱟᱱ ᱛᱟᱦᱮᱸ ᱠᱟᱱᱟ᱾ ᱜᱷᱩᱥ ᱦᱟᱛᱟᱣ ᱠᱷᱟᱹᱛᱤᱨ ᱛᱮ ᱩᱱᱤᱧ ᱥᱤᱠᱟᱭᱚᱛ ᱞᱮᱫᱮᱭᱟ᱾ ᱡᱚᱠᱷᱚᱱ ᱩᱱᱤ ᱥᱤᱠᱟᱭᱚᱛ ᱞᱮᱫᱮᱭᱟᱹᱧ, ᱛᱚ ᱡᱚᱠᱷᱚᱱ ᱥᱤᱵᱤᱟᱭ ᱡᱟᱸᱪ ᱛᱟᱦᱮᱸ ᱞᱮᱱᱟ, ᱚᱱᱟ ᱥᱟᱶᱛᱮ ᱱᱩᱭ ᱡᱟᱦᱟᱸ ᱥᱤᱛᱟᱨᱟᱢ ᱜᱩᱯᱛᱟ ᱧᱩᱛᱩᱢᱟᱱ ᱦᱚᱲ, ᱛᱚ ᱤᱧ ᱨᱮᱱ, ᱩᱱᱤ ᱫᱚ ᱤᱧ ᱦᱚᱸᱭ ᱯᱷᱟᱸᱥᱟᱣ ᱛᱚᱨᱟ ᱠᱤᱫᱤᱧᱟ᱾ ᱟᱨ ᱡᱚᱠᱷᱚᱱᱮ ᱯᱷᱟᱸᱥᱟᱣ ᱠᱤᱫᱤᱧᱟ, ᱡᱟᱸᱪ ᱯᱟᱲᱛᱟᱣ ᱦᱩᱭ ᱞᱮᱱᱟ ᱟᱨ ᱡᱮᱞ ᱠᱚ ᱪᱟᱞᱟᱣ ᱦᱩᱭᱱᱟ᱾ ᱟᱨ ᱡᱚᱠᱷᱚᱱ ᱩᱱᱤ ᱤᱧ ᱡᱮᱞ ᱠᱷᱚᱱᱤᱧ ᱦᱮᱡ ᱮᱱᱟ, ᱛᱚᱠᱷᱚᱱ ᱫᱚ ᱤᱧᱟᱹᱜ ᱱᱚᱠᱨᱤ ᱫᱚ ᱪᱟᱞᱟᱣ ᱟᱠᱟᱱ ᱛᱟᱦᱮᱸ ᱠᱟᱱᱟ᱾ ᱡᱚᱠᱷᱚᱱ ᱤᱧᱟᱹᱜ ᱱᱚᱠᱨᱤ ᱪᱟᱞᱟᱣ ᱮᱱ ᱠᱷᱟᱱ ᱫᱚ ᱤᱧ ᱫᱚ ᱯᱩᱨᱟᱹᱧ ᱵᱮᱨᱵᱟᱫ ᱩᱛᱟᱹᱨ ᱮᱱᱟ, ᱯᱩᱨᱟᱹ ᱯᱷᱮᱢᱤᱞᱤ ᱵᱚᱨᱵᱟᱫ ᱮᱱ ᱛᱤᱧᱟᱹ, ᱡᱟᱦᱟᱱᱟᱜ ᱜᱮ ᱡᱚᱛᱚᱣᱟᱜ ᱪᱤᱠᱟ ᱪᱟᱵᱟ ᱩᱛᱟᱹᱨ ᱮᱱᱟ᱾ ᱦᱮᱸ ᱜᱟᱛᱮ ᱠᱚ, ᱚᱱᱟ ᱤᱭᱟᱹᱛᱮ ᱩᱱᱤ ᱫᱚ ᱨᱟᱸᱜᱟᱣ ᱛᱮ ᱵᱟᱫᱞᱟ ᱦᱟᱛᱟᱣ ᱵᱟᱠᱷᱨᱟ ᱛᱮ ᱚᱸᱰᱮ ᱟᱹᱰᱤ ᱫᱤᱱ ᱠᱷᱚᱱ ᱥᱮᱸᱫᱽᱨᱟᱭᱮᱫ ᱠᱚ ᱛᱟᱦᱮᱸ ᱠᱟᱱᱟ, ᱵᱟᱭ ᱧᱟᱢᱮᱫ ᱠᱟᱱ ᱛᱟᱦᱮᱱᱟ᱾ ᱡᱚᱠᱷᱚᱱ ᱢᱤᱫ ᱦᱚᱲᱮ ᱞᱟᱹᱭ ᱟᱫᱮᱭᱟ ᱵᱚᱞᱮ ᱱᱚᱣᱟ ᱠᱚᱨᱮ ᱚᱯᱷᱤᱥ ᱢᱮᱱᱟᱜᱼᱟ, ᱛᱚᱠᱷᱚᱱ ᱚᱸᱰᱮ ᱪᱟᱞᱟᱣ ᱮᱱᱟ᱾ ᱩᱱᱤ ᱚᱯᱷᱤᱥᱟᱨ ᱡᱟᱦᱟᱸᱭ ᱛᱟᱦᱮᱸ ᱠᱟᱱᱟ, ᱡᱟᱦᱟᱸᱭ ᱫᱚ